ᱡᱚᱦᱟᱨ ᱜᱮ ᱥᱟᱱᱟᱢ ᱠᱚ᱾ ᱛᱮᱦᱮᱧ ᱫᱚ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱱᱞᱟ 2 ᱱᱚᱢᱵᱚᱨ ᱢᱩᱞᱩᱠ ᱛᱟᱹᱨᱤ ᱨᱮ ᱢᱮᱱᱟᱜ ᱵᱚᱲᱚ ᱫᱷᱟᱢᱟᱥ ᱯᱤᱨ ᱛᱟᱹᱨᱤ ᱨᱮᱱᱟᱜ ᱢᱟᱛᱤᱥᱥᱚᱨ ᱵᱟᱡᱟᱨ ᱨᱮᱞᱮ ᱥᱮᱴᱮᱨ ᱟᱠᱟᱱᱟ᱾ ᱛᱚ ᱱᱚᱰᱮ ᱯᱮ ᱧᱮᱞ ᱮᱫᱟ, ᱟᱵᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱦᱮᱧ ᱱᱚᱰᱮ ᱥᱮᱴᱮᱨ ᱦᱩᱭ ᱟᱠᱟᱱᱟ᱾ ᱛᱚ ᱱᱚᱰᱮ ᱡᱟᱦᱟᱸᱭ ᱠᱚ ᱥᱮᱴᱮᱨ ᱟᱠᱟᱱᱟ, ᱩᱱᱠᱩ ᱴᱷᱮᱱ ᱵᱚᱱ ᱵᱟᱲᱟᱭ ᱞᱮᱱ ᱜᱮ ᱪᱮᱫ ᱞᱟᱹᱜᱤᱫ ᱵᱚ ᱥᱮᱴᱮᱨ ᱟᱠᱟᱫᱟ, ᱪᱮᱫ ᱞᱟᱹᱜᱤᱫ ᱵᱚᱱ ᱦᱮᱡ ᱟᱠᱟᱱᱟ᱾ ᱛᱚ ᱱᱚᱰᱮ ᱢᱮᱱᱟᱭ ᱛᱟᱵᱚᱱᱟᱭ, ᱱᱚᱰᱮ ᱵᱚᱱ ᱧᱟᱢ ᱟᱠᱟᱫᱮᱭᱟ ᱢᱚᱦᱟᱫᱮᱵ ᱜᱚᱢᱠᱮ, ᱢᱮᱢᱟᱨᱤ 1 ᱢᱩᱞᱩᱠ ᱨᱤᱱᱤᱡ ᱢᱩᱞᱩᱠ ᱯᱟᱨᱜᱟᱱᱟ ᱜᱚᱢᱠᱮ᱾ ᱢᱟ ᱡᱚᱦᱟᱨ, ᱡᱚᱦᱟᱨ, ᱢᱟ᱾ ᱜᱚᱢᱠᱮ, ᱟᱢᱟᱜ ᱩᱯᱨᱩᱢ? ᱟᱪᱪᱷᱟ, ᱢᱟ ᱱᱤᱛ ᱫᱚ ᱤᱧ ᱫᱚ ᱢᱚᱦᱟᱫᱮᱵ ᱴᱩᱰᱩ, ᱢᱩᱞᱩᱠ ᱯᱟᱨᱜᱟᱱᱟ ᱢᱮᱢᱟᱨᱤ 1, ᱢᱟᱹᱡᱷᱤ ᱯᱟᱨᱜᱟᱱᱟ ᱢᱚᱦᱚᱞ ᱨᱮᱱ᱾ ᱟᱫᱚ ᱟᱵᱚ ᱛᱮᱦᱮᱧ ᱱᱚᱰᱮ ᱡᱟᱣᱨᱟ ᱢᱮᱱᱟᱜ ᱵᱚᱱᱟ ᱢᱟᱛᱤᱥᱥᱚᱨ ᱵᱟᱡᱟᱨ, ᱱᱚᱣᱟ ᱫᱚ ᱠᱟᱞᱱᱟ 1᱾ ᱠᱟᱞᱱᱟ 2᱾ ᱠᱟᱞᱱᱟ 2 ᱠᱟᱱ ᱛᱟᱵᱚᱱᱟ᱾ ᱟᱫᱚ ᱱᱚᱰᱮ ᱟᱵᱚᱨᱮᱱ ᱜᱮ ᱜᱚᱢᱠᱮᱭᱟᱜ ᱱᱚᱣᱟ ᱡᱟᱭᱜᱟ ᱠᱟᱱ ᱛᱟᱭᱟ, 2 ᱠᱟᱴᱷᱟ ᱡᱟᱭᱜᱟ, 4 ᱥᱚᱛᱚᱠ, ᱡᱟᱦᱟᱸ ᱡᱟᱭᱜᱟ ᱫᱚ ᱟᱡ ᱯᱟᱴᱴᱟᱭ ᱧᱟᱢ ᱟᱠᱟᱫᱟ, ᱢᱮᱱᱠᱷᱟᱱ ᱫᱤᱨᱜᱷᱚ ᱫᱤᱱ ᱵᱟᱭ ᱫᱚᱠᱷᱚᱞ ᱫᱟᱲᱮᱭᱟᱜ ᱠᱟᱱ ᱛᱟᱦᱮᱸᱫ᱾ ᱛᱮᱦᱮᱧ ᱟᱵᱚ ᱥᱟᱱᱟᱢ ᱠᱚ, ᱢᱟᱹᱡᱷᱤ ᱵᱟᱵᱟ, ᱯᱟᱨᱜᱟᱱᱟ ᱠᱚ, ᱥᱩᱨ ᱥᱩᱯᱩᱨ ᱨᱮᱱ ᱥᱟᱱᱟᱢ ᱠᱚ ᱦᱮᱡ ᱠᱟᱛᱮ ᱛᱮᱦᱮᱧ ᱱᱚᱣᱟ ᱠᱟᱹᱢᱤ ᱵᱚᱱ ᱥᱟᱨ ᱥᱟᱹᱜᱩᱱ ᱮᱫᱟ᱾ ᱟᱨ ᱛᱮᱦᱮᱧ ᱡᱟᱦᱟᱸ ᱱᱚᱰᱮ ᱯᱮ ᱧᱮᱞᱮᱫ ᱛᱟᱵᱚᱱ, ᱱᱚᱰᱮ ᱞᱟᱦᱟ ᱞᱟ ᱪᱟᱞᱟᱜ ᱠᱟᱱ, ᱱᱚᱰᱮ ᱥᱤᱫᱩ ᱠᱟᱹᱱᱦᱩ ᱢᱩᱴᱷᱟᱹᱱ ᱵᱮᱨᱮᱫᱼᱟ᱾ ᱟᱨ ᱱᱚᱣᱟ ᱦᱩᱭᱩᱜ ᱠᱟᱱᱟ ᱠᱟᱹᱢᱤ ᱦᱚᱨᱟ᱾ ᱟᱨ ᱟᱵᱚᱨᱮᱱ ᱩᱱᱤ ᱜᱚᱢᱠᱮᱭᱟᱜ ᱪᱮᱫ ᱛᱟᱭ ᱧᱩᱛᱩᱢ, ᱡᱟᱦᱟᱸᱭ ᱡᱟᱭᱜᱟ ᱠᱟᱱ ᱛᱟᱭ, ᱪᱤᱞᱤ ᱢᱟᱱᱰᱤ ᱛᱟᱭ ᱧᱩᱛᱩᱢ? ᱢᱟᱫᱷᱟᱭ ᱢᱟᱱᱰᱤ᱾ ᱢᱟᱫᱷᱟᱭ ᱢᱟᱱᱰᱤ, ᱦᱮᱸ, ᱦᱳᱭ, ᱢᱟᱫᱷᱟᱭ ᱢᱟᱱᱰᱤ ᱧᱩᱛᱩᱢ ᱛᱮ ᱯᱟᱴᱴᱟ ᱢᱮᱱᱟᱜᱼᱟ᱾ ᱢᱟᱫᱷᱟᱭ ᱢᱟᱱᱰᱤ ᱜᱚᱢᱠᱮ ᱟᱭᱟᱜ ᱡᱟᱦᱟᱸ ᱦᱚᱠ ᱛᱟᱭ, ᱡᱟᱦᱟᱸ ᱟᱹᱭᱫᱟᱹᱨ ᱛᱟᱭ, ᱱᱚᱣᱟ ᱮᱢᱟᱭ ᱦᱩᱭᱩᱜ ᱠᱟᱱᱟ ᱫᱤᱥᱚᱢ ᱦᱚᱲᱟᱜ ᱜᱚᱲᱚ ᱛᱮ᱾ ᱫᱮᱞᱟ, ᱟᱨ ᱡᱟᱦᱟᱸᱭ ᱠᱚᱵᱚᱱ ᱧᱮᱞᱮᱫ, ᱥᱮᱴᱮᱨᱚᱜ ᱢᱟᱵᱚᱱ᱾ ᱟᱨ ᱫᱟᱨᱟᱭ ᱠᱟᱱ 2024 30ᱥᱮ ᱡᱩᱱ ᱥᱤᱫᱩ ᱠᱟᱹᱱᱦᱩ ᱢᱩᱴᱷᱟᱹᱱ ᱱᱚᱰᱮ ᱮᱱᱦᱤᱞᱳᱜ ᱟᱱᱩᱥᱴᱷᱟᱱᱤᱠ ᱩᱫᱽᱵᱳᱫᱚᱱ ᱦᱩᱭᱩᱜᱼᱟ᱾ ᱚᱱᱟ ᱞᱟᱦᱟ ᱜᱮ ᱵᱟᱹᱭᱥᱟᱹᱣ ᱦᱟᱸᱜ ᱦᱩᱭᱩᱜᱼᱟ᱾ ᱫᱮᱞᱟ ᱢᱟ, ᱥᱟᱨᱦᱟᱣ ᱜᱮ, ᱡᱚᱦᱟᱨ᱾ ᱡᱚᱦᱟᱨ ᱜᱮ᱾ ᱟᱨ ᱱᱚᱰᱮ ᱟᱨ ᱢᱤᱫ ᱦᱚᱲ ᱵᱚᱱ ᱧᱟᱢ ᱟᱠᱟᱫᱮᱭᱟ, ᱯᱩᱨᱵᱚ ᱵᱚᱨᱫᱷᱚᱢᱟᱱ ᱡᱮᱞᱟ ᱨᱤᱱᱤᱡ ᱡᱮᱞᱟ ᱡᱚᱜᱚ ᱯᱟᱨᱜᱟᱱᱟ᱾ ᱜᱚᱢᱠᱮ, ᱡᱚᱦᱟᱨ ᱜᱮ᱾ ᱜᱚᱢᱠᱮ, ᱱᱚᱰᱮ ᱪᱮᱫ ᱦᱩᱭᱩᱜ ᱠᱟᱱᱟ? ᱱᱚᱰᱮ ᱛᱮᱦᱮᱧ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱞᱱᱟ 2 ᱱᱚᱢᱵᱚᱨ ᱢᱩᱞᱩᱠ ᱵᱚᱲᱚ ᱫᱷᱟᱢᱟᱥ ᱯᱤᱨ, ᱱᱚᱣᱟ ᱯᱤᱲ ᱨᱮ ᱟᱵᱚ ᱢᱤᱫ ᱠᱷᱮᱨᱣᱟᱞ ᱵᱚᱭᱦᱟᱣᱟᱜ ᱵᱟᱹᱫᱽ ᱦᱟᱥᱟ ᱱᱚᱰᱮ ᱢᱤᱫᱴᱟᱝ ᱢᱮᱱᱟᱜ ᱛᱟᱭᱟ᱾ ᱩᱱᱤ ᱛᱮᱦᱮᱧ ᱯᱟᱨᱜᱟᱱᱟ ᱢᱚᱦᱚᱞᱮ ᱢᱮᱱ ᱠᱟᱣᱫᱮᱭᱟ ᱡᱮ ᱱᱚᱰᱮ ᱤᱧᱟᱹᱜ ᱡᱟᱦᱟᱸ ᱡᱟᱭᱜᱟ ᱢᱮᱱᱟᱜ ᱛᱤᱧᱟᱹ, ᱱᱚᱣᱟ ᱨᱮ ᱵᱤᱨ ᱵᱟᱱᱴᱟ ᱥᱤᱫᱩ ᱠᱟᱹᱱᱩᱣᱟᱜ ᱢᱤᱫᱴᱟᱝ ᱢᱩᱴᱷᱟᱹᱱ ᱱᱚᱰᱮ ᱵᱚᱱ ᱵᱮᱱᱟᱣᱟ᱾ ᱛᱚ ᱚᱱᱟ ᱨᱮ ᱟᱞᱮ ᱡᱟᱦᱟᱸᱭ ᱠᱟᱹᱢᱤ ᱠᱚ ᱢᱮᱱᱟᱜ ᱠᱚᱣᱟ ᱯᱩᱨᱵᱚ ᱵᱚᱨᱫᱷᱚᱢᱟᱱ ᱡᱮᱞᱟ ᱨᱮᱱ, ᱟᱹᱰᱤ ᱥᱟᱨᱦᱟᱣ ᱞᱮ ᱮᱢ ᱪᱟᱞ ᱠᱟᱣᱫᱮᱭᱟ᱾ ᱚᱱᱟ ᱛᱟᱭᱚᱢ ᱛᱮᱦᱮᱧ ᱱᱚᱰᱮᱱᱟᱜ ᱢᱤᱫᱴᱟᱝ ᱵᱷᱤᱛ ᱞᱮ ᱫᱮᱭᱟ ᱦᱚᱴᱚ ᱠᱟᱜ ᱠᱟᱱᱟ, ᱵᱷᱤᱛ ᱞᱮ ᱵᱮᱱᱟᱣ ᱦᱚᱴᱚ ᱠᱟᱜ ᱠᱟᱱᱟ᱾ ᱫᱟᱨᱟᱭ ᱠᱟᱱ 30ᱥᱮ ᱡᱩᱱ 2024 ᱥᱟᱞ ᱨᱮ ᱚᱸᱰᱮ ᱩᱱᱠᱤᱱᱟᱜ ᱢᱩᱨᱛᱤ ᱩᱰᱩᱠᱚᱜᱼᱟ᱾ ᱟᱨ ᱱᱚᱣᱟ ᱨᱮᱱᱟᱜ ᱠᱟᱹᱢᱤ ᱦᱚᱨᱟ ᱜᱮ ᱛᱮᱦᱮᱧ ᱞᱮ ᱠᱟᱹᱢᱤ ᱠᱟᱱᱟ᱾ ᱜᱚᱢᱠᱮ, ᱚᱠᱚᱭ ᱠᱚᱠᱚ ᱦᱮᱡ ᱠᱟᱱᱟ ᱛᱮᱦᱮᱧ? ᱛᱮᱦᱮᱧ ᱱᱚᱰᱮ ᱠᱟᱞᱟ 2 ᱱᱚᱢᱵᱚᱨ ᱢᱩᱞᱩᱠ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ, ᱥᱟᱱᱟᱢ ᱠᱚᱠᱚ ᱦᱮᱡ ᱠᱟᱱᱟ᱾ ᱥᱟᱶ ᱥᱟᱶᱛᱮ ᱡᱮᱞᱟ ᱯᱟᱨᱜᱟᱱᱟ ᱢᱮᱱᱟᱜ ᱛᱟᱞᱮᱭᱟ ᱦᱟᱸᱜ, ᱢᱮᱢᱟᱨᱤ ᱠᱚ ᱦᱮᱡ ᱠᱟᱱᱟ, ᱢᱮᱢᱟᱨᱤ ᱢᱩᱞᱩᱠ ᱨᱮᱱ ᱯᱟᱨᱜᱟᱱᱟ ᱠᱚ, ᱢᱮᱢᱟᱨᱤ ᱱᱟᱜᱟᱨ ᱨᱮᱱ ᱯᱟᱨᱜᱟᱱᱟ ᱠᱚ ᱦᱮᱡ ᱠᱟᱱᱟ ᱠᱚ᱾ ᱟᱨ ᱱᱚᱣᱟ ᱮᱞᱟᱠᱟ ᱨᱮᱱ ᱟᱥᱯᱟᱥ ᱨᱮᱱ ᱡᱟᱦᱟᱸ ᱢᱟᱹᱡᱷᱤ ᱵᱟᱵᱟ ᱠᱚ ᱢᱮᱱᱟᱜ ᱠᱚᱣᱟ, ᱥᱟᱱᱟᱢ ᱠᱚᱜᱮ ᱛᱮᱦᱮᱧ ᱜᱚᱲᱚ, ᱥᱟᱱᱟᱢ ᱠᱚᱣᱟᱜ ᱜᱚᱲᱚ ᱛᱮᱜᱮ ᱱᱚᱣᱟ ᱠᱟᱹᱢᱤ ᱫᱚ ᱥᱟᱯᱲᱟᱣ ᱦᱩᱭᱩᱜ ᱠᱟᱱᱟ᱾ ᱴᱷᱤᱠ ᱜᱮᱭᱟ᱾ ᱡᱚᱦᱟᱨ ᱜᱮ᱾ ᱡᱚᱦᱟᱨ᱾ ᱱᱚᱜᱼᱚᱭ ᱵᱚᱱ ᱧᱮᱞ ᱮᱫᱟ, ᱟᱨ ᱱᱚᱰᱮ ᱧᱮᱞ ᱦᱩᱭᱩᱜ ᱠᱟᱱᱟ, ᱠᱟᱹᱢᱤ ᱠᱟᱱᱟ᱾ ᱟᱪᱪᱷᱟ, ᱱᱚᱰᱮ ᱟᱨ ᱢᱤᱫ ᱦᱚᱲ ᱵᱚᱱ ᱧᱟᱢ ᱠᱟᱫᱮᱭᱟ, ᱟᱨᱴᱤᱥᱴ ᱮᱥᱳᱥᱤᱭᱮᱥᱚᱱ ᱨᱤᱱᱤᱡ ᱠᱟᱹᱢᱤᱭᱟᱹ ᱥᱚᱢᱨᱮᱥ ᱫᱟ᱾ ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾ ᱟᱹᱵᱤᱱᱟᱜ ᱩᱯᱨᱩᱢ ᱠᱟᱹᱴᱤᱡ ᱞᱟᱹᱭ᱾ ᱟᱹᱞᱤᱧ ᱫᱚ ᱥᱚᱢᱨᱮᱥ ᱦᱮᱢᱵᱨᱚᱢ, Santali Artist Association General Secretary, West Bengal. ᱱᱚᱰᱮ ᱪᱮᱫ ᱞᱟᱹᱜᱤᱫ ᱵᱚ ᱦᱮᱡ ᱠᱟᱱᱟ, ᱠᱟᱹᱴᱤᱡ ᱵᱤᱱ ᱞᱟᱹᱭ ᱞᱮᱠᱷᱟᱱ᱾ ᱱᱚᱰᱮ ᱡᱮᱢᱚᱱ ᱟᱵᱚᱨᱮᱱ ᱯᱟᱨᱜᱟᱱᱟ ᱵᱟᱵᱟ ᱠᱚᱠᱚ ᱞᱟᱹᱭ ᱠᱮᱫᱟ, ᱵᱚᱨᱫᱷᱚᱢᱟᱱ ᱡᱮᱞᱟ ᱨᱮᱱ ᱯᱟᱨᱜᱟᱱᱟ ᱵᱟᱵᱟ, ᱡᱮᱞᱟ ᱯᱟᱨᱜᱟᱱᱟ ᱵᱟᱵᱟ, ᱡᱚᱜᱚ ᱯᱟᱨᱜᱟᱱᱟ ᱵᱟᱵᱟ ᱵᱳᱭᱫᱚᱱᱟᱛᱷ ᱵᱟᱹᱵᱩ, ᱥᱤᱫᱩ ᱵᱟᱹᱵᱩ, ᱮᱵᱚᱝ ᱱᱚᱰᱮ ᱢᱩᱞᱩᱠ ᱯᱟᱨᱜᱟᱱᱟ ᱢᱮᱢᱟᱨᱤ 1 ᱟᱨ 2 ᱨᱮᱱ ᱥᱟᱱᱟᱢ ᱠᱚ ᱡᱟᱦᱟᱸ ᱠᱚ ᱢᱮᱱᱫᱟ, ᱱᱚᱰᱮ ᱡᱟᱦᱟᱸ ᱟᱹᱫᱤᱵᱟᱹᱥᱤᱭᱟᱜ ᱡᱟᱭᱜᱟ ᱫᱚᱠᱷᱚᱞ ᱞᱮᱱᱟ, ᱫᱚᱠᱷᱚᱞ ᱫᱚ ᱵᱟᱝ, ᱫᱤᱨᱜᱷᱚᱫᱤᱱ ᱫᱷᱚᱨᱮ ᱜᱮ ᱚᱵᱮᱵᱚᱦᱨᱤᱛᱚ ᱚᱵᱚᱥᱛᱷᱟ ᱯᱚᱲᱮ ᱛᱟᱦᱮᱸ ᱠᱟᱱᱟ᱾ ᱟᱫᱚ ᱚᱱᱠᱟ ᱚᱱᱠᱟᱛᱮ ᱱᱩᱠᱩ ᱫᱤᱠᱩ ᱡᱟᱦᱟᱸᱭ ᱠᱚᱣᱟᱜ ᱫᱚᱠᱟᱱ ᱠᱚ ᱥᱟᱢᱟᱝ ᱨᱮ ᱢᱮᱱᱟᱜᱼᱟ, ᱩᱱᱠᱩ ᱫᱚᱠᱷᱚᱞ ᱞᱟᱹᱜᱤᱫ ᱠᱚ ᱫᱚᱠᱷᱚᱞ ᱞᱮᱫᱟ᱾ ᱱᱤᱛᱚᱜ ᱚᱱᱟᱜᱮ ᱯᱩᱱᱚᱨᱩᱫᱽᱫᱷᱟᱨ ᱦᱩᱭᱩᱜ ᱠᱟᱱᱟ᱾ ᱟᱨ ᱵᱟᱝ ᱠᱚ ᱨᱟᱵᱮᱱᱚᱜ ᱠᱟᱱ ᱛᱟᱦᱮᱸᱫ, ᱡᱳᱨ ᱠᱟᱛᱮ ᱜᱮ ᱱᱚᱣᱟ ᱨᱮᱡ ᱦᱟᱛᱟᱣ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱫᱚᱞ ᱠᱤᱥᱠᱩ ᱜᱚᱢᱠᱮ ᱛᱟᱹᱠᱤᱱᱟᱜ ᱡᱟᱦᱟᱸ ᱥᱩᱛᱩᱜ, ᱚᱱᱟ ᱨᱮᱱᱟᱜ ᱪᱷᱟᱛᱨᱚ ᱪᱷᱟᱭᱟ ᱨᱮᱱ ᱡᱟᱦᱟᱸ ᱯᱟᱨᱜᱟᱱᱟ ᱵᱟᱵᱟ ᱠᱚ, ᱱᱩᱠᱩ ᱠᱚᱣᱟᱜ ᱟᱹᱭᱩᱨ᱾ ᱟᱨ ᱱᱚᱰᱮ ᱫᱚ ᱚᱠᱚᱭ ᱠᱚᱠᱚ ᱥᱮᱴᱮᱨ ᱟᱠᱟᱱᱟ ᱜᱚᱢᱠᱮ, ᱠᱟᱹᱴᱤᱡ ᱞᱟᱹᱭ ᱞᱮᱠᱷᱟᱱ? ᱱᱚᱰᱮ ᱥᱮᱴᱮᱨ ᱢᱮᱱᱟᱜ ᱠᱚᱣᱟ ᱯᱳᱭᱞᱳ ᱛᱮ ᱱᱚᱰᱮ ᱨᱮᱱ ᱜᱮ ᱢᱚᱦᱟᱫᱮᱵ ᱥᱚᱨᱮᱱ ᱜᱚᱢᱠᱮ ᱢᱮᱱᱟᱭ ᱛᱟᱵᱚᱱᱟᱭ, ᱢᱚᱭᱱᱟᱜᱚᱲ ᱱᱚᱰᱮ ᱫᱷᱟᱢᱟᱥ ᱯᱤᱲ ᱨᱮᱱ ᱯᱟᱨᱜᱟᱱᱟ ᱵᱟᱵᱟ᱾ ᱟᱨ ᱤᱱᱟᱹ ᱥᱟᱶᱛᱮ ᱱᱚᱣᱟ ᱥᱩᱨ ᱥᱩᱯᱩᱨ ᱨᱮᱱ ᱠᱟᱴᱟᱰᱟᱸᱜᱟ, ᱢᱟᱡᱷᱮᱨᱯᱟᱲᱟ, ᱰᱮᱸᱜᱟᱯᱟᱲᱟ, ᱠᱟᱭᱱᱟᱛᱚᱞᱟ, ᱵᱤᱨᱳᱣᱟ, ᱠᱟᱞᱤᱵᱮᱞᱮ, ᱟᱨ ᱱᱚᱛᱮ ᱢᱟᱛᱤᱥᱚᱨ, ᱥᱤᱵᱨᱟᱢᱯᱩᱨ, ᱟᱥᱮ ᱯᱟᱥᱮ ᱨᱮᱱᱟᱜ ᱡᱟᱦᱟᱸ ᱛᱤᱱᱟᱹᱜ ᱟᱹᱛᱩ ᱠᱚ ᱢᱮᱱᱟᱜᱼᱟ, ᱚᱱᱟ ᱠᱚᱨᱮᱱ ᱯᱤᱨ ᱵᱟᱨᱜᱮᱱᱟ ᱦᱚᱲ ᱠᱚᱠᱚ ᱦᱮᱡ ᱠᱟᱱᱟ᱾ ᱟᱨ ᱥᱚᱵ ᱛᱷᱮᱠᱮ ᱵᱷᱟᱹᱜᱤ ᱠᱟᱛᱷᱟ ᱚᱱᱟ ᱫᱚ ᱦᱩᱭᱩᱜ ᱠᱟᱱᱟ ᱱᱤᱢᱳ 1 ᱠᱷᱚᱱ, ᱱᱤᱢᱳ 1 ᱠᱷᱚᱱ ᱠᱟᱹᱴᱤᱡ ᱯᱷᱳᱠᱟᱥ ᱠᱚᱣᱟ ᱩᱱᱠᱩ ᱵᱟᱹᱵᱩ ᱠᱚ, ᱱᱤᱢᱳ 1 ᱠᱷᱚᱱ ᱯᱤᱨ ᱯᱟᱨᱜᱟᱱᱟ ᱠᱟᱱᱟ ᱠᱚ ᱩᱱᱠᱩ᱾ ᱟᱨ ᱱᱩᱭᱴᱟᱜ ᱵᱟᱹᱵᱩ, ᱦᱟᱹᱱᱤᱴᱟᱜ ᱜᱚᱢᱠᱮ, ᱱᱩᱠᱩ ᱠᱚ ᱥᱚᱵ ᱱᱤᱢᱳ 1 ᱠᱷᱚᱱ ᱠᱚ ᱦᱮᱡ ᱠᱟᱱᱟ, ᱥᱮᱴᱮᱨ ᱠᱟᱱᱟ᱾ ᱟᱨ ᱟᱵᱚ ᱡᱳᱲᱳᱵᱟᱴᱤ ᱠᱷᱚᱱᱟᱜ, ᱡᱳᱲᱳᱵᱟᱴᱤ ᱠᱷᱚᱱ ᱠᱚ ᱦᱮᱡ ᱠᱟᱱᱟ᱾ ᱟᱨ ᱡᱮᱞᱟ ᱯᱟᱨᱜᱟᱱᱟ ᱵᱟᱵᱟ ᱢᱮᱱᱟᱭᱟ ᱥᱤᱫᱩ ᱢᱩᱨᱢᱩ, ᱟᱨ ᱢᱮᱱᱟᱭᱟ ᱢᱩᱞᱩᱠ ᱯᱟᱨᱜᱟᱱᱟ ᱵᱟᱵᱟ ᱢᱚᱦᱟᱫᱮᱵ ᱴᱩᱰᱩ ᱜᱚᱢᱠᱮ, ᱢᱮᱢᱳᱨᱤ 1᱾ ᱟᱨ ᱱᱚᱛᱮ ᱟᱵᱚᱨᱮᱱ ᱢᱮᱱᱟᱭ ᱛᱟᱵᱚᱱᱟ ᱵᱳᱭᱫᱚᱱᱟᱛᱷ ᱦᱮᱢᱵᱨᱚᱢ ᱜᱚᱢᱠᱮ᱾ ᱥᱟᱱᱟᱢ ᱠᱚ ᱢᱮᱱᱟᱜ ᱠᱚᱣᱟ ᱟᱨ ᱟᱯᱱᱟᱨ ᱠᱚᱦᱚᱸ ᱵᱚᱱ ᱥᱮᱴᱮᱨ ᱠᱟᱱᱟ᱾ ᱟᱨ ᱱᱚᱜᱼᱚ ᱱᱚᱣᱟ ᱡᱟᱦᱟᱸ ᱢᱩᱴᱷᱟᱹᱱ ᱵᱮᱱᱟᱜᱼᱟ, ᱱᱚᱣᱟ ᱫᱚ ᱥᱚᱨᱠᱟᱨᱤ ᱜᱚᱲᱚ ᱛᱮ ᱥᱮ ᱟᱵᱚ ᱠᱷᱮᱨᱣᱟᱞ ᱠᱚᱣᱟᱜ? ᱱᱚᱰᱮ ᱟᱵᱚᱨᱮᱱ ᱜᱮ, ᱡᱮᱢᱚᱱ ᱟᱞᱮ ᱠᱚ ᱱᱚᱣᱟ ᱞᱟᱦᱟᱨᱮ ᱱᱚᱣᱟ ᱡᱟᱭᱜᱟ ᱫᱚᱠᱷᱚᱞ ᱞᱟᱹᱜᱤᱫ ᱞᱮ ᱦᱮᱡ ᱞᱮᱱᱟ, ᱩᱱ ᱥᱚᱢᱚᱭ ᱜᱮᱞᱮ ᱜᱷᱳᱥᱚᱱᱟ ᱦᱚᱴᱚ ᱞᱮᱫᱟ ᱟᱯᱱᱟᱨ ᱠᱚᱜᱮ, ᱡᱮᱢᱚᱱ ᱟᱯᱱᱟᱨ ᱤᱧᱟᱹᱜ ᱜᱮ, ᱤᱧ ᱡᱮᱢᱚᱱ ᱱᱚᱣᱟ ᱡᱟᱭᱜᱟ ᱵᱮᱱᱟᱣ ᱨᱮ 10,000 ᱴᱟᱠᱟᱧ ᱜᱷᱳᱥᱚᱱᱟ ᱦᱚᱴᱚ ᱠᱟᱫᱟ, ᱤᱧᱟᱹᱜ ᱯᱚᱠᱠᱷᱚ ᱠᱷᱚᱱ ᱜᱚᱲᱚᱧ ᱮᱢᱟ ᱵᱚᱱᱟ ᱟᱵᱚ ᱥᱚᱢᱟᱡᱽ ᱨᱮᱱᱟᱜ ᱥᱤᱫᱩ ᱠᱟᱹᱱᱦᱩ ᱢᱩᱨᱛᱤ ᱵᱮᱱᱟᱣ ᱞᱟᱹᱜᱤᱫ ᱛᱮ᱾ ᱛᱮᱢᱱᱤ ᱟᱨᱦᱚᱸ ᱵᱳᱭᱫᱚᱱᱟᱛᱷ ᱵᱟᱹᱵᱩ ᱮᱢᱟᱱ ᱠᱚ ᱥᱟᱱᱟᱢ ᱠᱚ ᱜᱚᱲᱚ ᱛᱮᱜᱮ ᱢᱚᱴᱟᱢᱩᱴᱤ ᱞᱟᱠᱷ ᱠᱷᱟᱱᱮᱠ ᱴᱟᱠᱟ ᱦᱟᱸᱜ ᱨᱟᱠᱟᱵ ᱟᱠᱟᱱᱟ᱾ ᱮᱨᱯᱚᱨ ᱵᱟᱹᱠᱤ ᱟᱹᱛᱩ ᱠᱚᱨᱮᱱ ᱦᱚᱲ ᱠᱚ ᱟᱠᱚ ᱠᱚ ᱜᱚᱲᱚᱭᱟ, ᱥᱚᱨᱠᱟᱨᱤ ᱜᱚᱲᱚ ᱫᱚ ᱱᱚᱰᱮ ᱢᱚᱴᱷᱮ ᱦᱟᱛᱟᱣ ᱵᱟᱝ ᱦᱩᱭ ᱠᱟᱱᱟ, ᱥᱚᱨᱠᱟᱨ ᱫᱚ ᱜᱚᱲᱚ ᱦᱚᱸ ᱵᱟᱠᱚ ᱮᱢᱟ ᱵᱚᱱ ᱠᱟᱱᱟ᱾ ᱟᱨ ᱯᱟᱨᱴᱤ ᱦᱚᱸ ᱜᱚᱲᱚ ᱦᱟᱛᱟᱣ ᱦᱚᱸ ᱵᱟᱵᱚ ᱦᱟᱛᱟᱣ ᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱜᱚᱲᱚ ᱛᱮᱜᱮ ᱦᱩᱭᱩᱜᱼᱟ᱾ ᱴᱷᱤᱠ ᱜᱮᱭᱟ, ᱛᱚᱵᱮ᱾ ᱱᱤᱢᱩ ᱠᱷᱚᱱ, ᱱᱤᱢᱩ ᱯᱟᱨᱜᱟᱱᱟ, ᱱᱤᱢᱩ ᱜᱚᱢᱠᱮ, ᱱᱩᱭᱴᱟᱜ ᱜᱚᱢᱠᱮ᱾ ᱜᱚᱢᱠᱮ, ᱧᱩᱛᱩᱢ ᱠᱟᱹᱴᱤᱡ ᱞᱟᱹᱭ ᱛᱟᱵᱚᱱ᱾ ᱟᱹᱞᱤᱧ ᱱᱤᱢᱳ 1 ᱜᱚᱰᱮᱛ ᱵᱟᱵᱟ ᱯᱤᱲ ᱨᱮᱱ᱾ ᱛᱚ ᱱᱚᱰᱮ ᱟᱹᱞᱤᱧ ᱦᱚᱸᱞᱤᱧ ᱦᱮᱡ ᱠᱟᱱᱟ, ᱡᱟᱦᱟᱸ ᱱᱚᱰᱮ ᱵᱚᱱ ᱦᱮᱡ ᱠᱟᱱ ᱫᱚ, ᱡᱟᱣᱨᱟ ᱟᱠᱟᱱ ᱫᱚᱵᱚᱱ ᱜᱚᱴᱟ ᱴᱚᱞᱟ ᱨᱮᱱ ᱜᱮ ᱟᱵᱚᱱ ᱦᱮᱡ ᱠᱟᱱᱟ ᱱᱚᱰᱮ ᱢᱤᱫᱴᱮᱱ ᱟᱵᱚ ᱥᱟᱱᱛᱟᱲᱟᱜ ᱧᱩᱛᱩᱢ ᱛᱮᱜᱮ ᱡᱟᱭᱜᱟ ᱟᱹᱰᱤ ᱫᱤᱱ ᱠᱷᱚᱱ ᱜᱮ ᱧᱩᱨᱩ ᱦᱮᱱᱟᱜᱼᱟ, ᱱᱤᱭᱟᱹ ᱡᱟᱦᱟᱸ ᱢᱟᱛᱮᱥᱚᱨ ᱵᱟᱡᱟᱨ ᱥᱩᱞᱛᱟᱱᱯᱩᱨ ᱢᱳᱲ᱾ Audio Jungle.